ᱦᱟᱭ ᱜᱟᱛᱮ ᱠᱚ, ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱥᱮ ᱱᱟᱯᱟᱭ ᱜᱮᱭᱟ ᱯᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱚᱣᱟ ᱟᱹᱭᱩᱵ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱡᱚᱛᱚ ᱠᱚ ᱥᱟᱹᱜᱩᱱ ᱡᱚᱦᱟᱨ᱾ ᱛᱚ ᱛᱤᱦᱤᱧ ᱫᱚ ᱠᱟᱱᱟ 8 ᱛᱟᱹᱨᱤᱠᱷ ᱚᱠᱴᱳᱵᱚᱨ ᱪᱟᱸᱫᱳ ᱨᱮᱭᱟᱜ, ᱟᱨ ᱜᱟᱯᱟ ᱥᱮ ᱢᱮᱭᱟᱝ ᱜᱟᱱ ᱠᱷᱚᱱ ᱜᱮ ᱫᱮᱵᱤ ᱯᱩᱡᱟᱹ ᱞᱟᱜᱟᱜ ᱠᱟᱱᱟ ᱱᱟᱦᱟᱜ᱾ ᱟᱫᱚ ᱚᱱᱟᱛᱮ ᱵᱚᱞᱮ ᱛᱤᱦᱤᱧ ᱫᱚ ᱤᱧ ᱜᱮ ᱠᱤᱪᱨᱤᱡ ᱫᱚᱠᱟᱱᱤᱧ ᱤᱫᱤ ᱞᱟᱜᱟᱭᱮᱫᱟ ᱱᱟᱦᱟᱜ᱾ ᱟᱪᱪᱷᱟ, ᱧᱮᱞᱮᱫ ᱠᱚ ᱠᱟᱱ ᱜᱮ ᱠᱟᱥᱴᱚᱢᱟᱨ ᱤᱧ ᱴᱷᱮᱱ ᱠᱚ ᱦᱤᱡᱩᱜᱼᱟ ᱥᱮ ᱵᱟᱠᱚ ᱦᱤᱡᱩᱜᱼᱟ, ᱥᱮ ᱠᱚ ᱠᱤᱨᱤᱧᱟ ᱥᱮ ᱵᱟᱠᱚ ᱠᱤᱨᱤᱧᱟ᱾ ᱠᱟᱨᱚᱱ ᱚᱠᱚᱭᱴᱟᱜ ᱠᱟᱱᱟ ᱚᱨᱤᱡᱤᱱᱟᱞ ᱫᱚᱠᱟᱱᱫᱟᱨ ᱛᱟᱞᱮ, ᱩᱱᱤ ᱫᱚ ᱵᱤᱭᱩᱴᱤ ᱯᱟᱨᱞᱟᱨ ᱨᱮᱭ ᱠᱟᱹᱢᱤᱭᱟ ᱛᱤᱦᱤᱧ ᱫᱚ, ᱟᱨ ᱤᱧ ᱫᱚ ᱵᱚᱞᱮ ᱠᱤᱪᱨᱤᱡ ᱤᱧ ᱫᱚᱠᱟᱱᱟ᱾ ᱟᱫᱚ ᱚᱱᱟ ᱠᱷᱟᱱ ᱛᱮᱜᱮ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱮᱢᱚᱱ ᱪᱮᱫ ᱞᱮᱠᱟ ᱠᱟᱥᱴᱚᱢᱟᱨ ᱤᱧ ᱴᱷᱮᱱ ᱠᱚ ᱦᱤᱡᱩᱜ ᱠᱟᱱᱟ ᱥᱮ ᱤᱧ ᱧᱮᱞ ᱛᱮᱠᱚ ᱫᱟᱹᱲᱟ, ᱚᱱᱟ ᱠᱚᱧ ᱧᱮᱞ ᱦᱚᱪᱚ ᱯᱮᱭᱟ, ᱥᱮ ᱪᱮᱫ ᱞᱮᱠᱟ ᱠᱤᱨᱤᱧ ᱟᱹᱠᱷᱨᱤᱧ ᱦᱩᱭᱩᱜ ᱠᱟᱱᱟ ᱚᱱᱟ ᱠᱚᱧ ᱧᱮᱞ ᱦᱚᱪᱚ ᱯᱮᱭᱟ᱾ ᱟᱫᱚ ᱥᱟᱭᱠᱮᱞ ᱨᱮᱧ ᱥᱟᱡᱟᱣ ᱴᱷᱤᱠ ᱠᱟᱜᱼᱟ, ᱢᱚᱴᱨᱟ ᱠᱚᱫᱚᱧ ᱟᱠᱟ ᱴᱷᱤᱠ ᱠᱟᱜᱼᱟ, ᱢᱤᱫ ᱜᱷᱟᱹᱲᱤ ᱛᱟᱭᱚᱢ ᱠᱷᱟᱱ ᱜᱮ ᱴᱷᱮᱞᱟᱣ ᱤᱫᱤᱭᱟᱹᱧ᱾ ᱟᱨ ᱦᱟᱱᱟ ᱱᱟᱰᱮ ᱥᱟᱭᱠᱮᱞ ᱧᱮᱞᱚᱜ ᱠᱟᱱ, ᱚᱱᱟ ᱥᱟᱭᱠᱮᱞ ᱨᱮᱜᱮᱧ ᱢᱚᱴᱨᱟ ᱠᱚᱫᱚᱧ ᱟᱠᱟ ᱴᱷᱤᱠ ᱠᱟᱜᱼᱟ, ᱢᱤᱫ ᱜᱷᱟᱹᱲᱤ ᱛᱟᱭᱚᱢ ᱠᱷᱟᱱ ᱜᱮᱧ ᱴᱷᱮᱞᱟᱣ ᱤᱫᱤᱭᱟ ᱟᱨ ᱦᱟᱸᱰᱮᱧ ᱫᱚᱠᱟᱱᱟ᱾ ᱟᱫᱚ ᱦᱟᱸᱜ ᱵᱷᱤᱰᱤᱭᱳ ᱦᱟᱸᱜ ᱧᱮᱞ ᱢᱩᱪᱟᱹᱫ ᱛᱟᱵᱚᱱ ᱯᱮ, ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱦᱟᱸᱜ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱩᱫᱤ ᱡᱟᱦᱟᱸᱭ ᱱᱚᱣᱟ ᱤᱧᱟᱹᱜ ᱤᱭᱩᱴᱩᱵᱽ ᱪᱮᱱᱮᱞ ᱨᱮ ᱡᱩᱫᱤ ᱯᱮ ᱱᱟᱣᱟ ᱠᱷᱟᱱ, ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵᱽ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱵᱷᱤᱰᱤᱭᱳ ᱠᱚᱯᱮ ᱧᱮᱞ ᱯᱟᱲᱟᱜ, ᱤᱧᱟᱹᱜ ᱵᱷᱤᱰᱤᱭᱳ ᱠᱚ᱾ ᱛᱚ ᱴᱷᱤᱠ ᱜᱮᱭᱟ ᱜᱟᱛᱮ ᱠᱚ, ᱫᱮᱞᱟ ᱛᱚᱵᱮ ᱚᱱᱟ ᱡᱤᱱᱤᱥ ᱠᱚᱧ ᱤᱫᱤ ᱞᱮᱜᱮ, ᱚᱱᱛᱮ ᱨᱮᱧ ᱫᱚᱦᱚ ᱠᱟᱜᱼᱟ᱾ ᱛᱚ ᱱᱚᱰᱮ ᱛᱟᱞᱮ ᱚᱨᱤᱡᱤᱱᱟᱞ ᱫᱚᱠᱟᱱᱫᱟᱨ ᱫᱚ, ᱛᱚ ᱱᱩᱭ ᱫᱚ ᱯᱟᱨᱞᱟᱨ ᱨᱮᱭ ᱠᱟᱹᱢᱤᱭᱟ, ᱵᱤᱭᱩᱴᱤ ᱯᱟᱨᱞᱟᱨ ᱨᱮ᱾ ᱟᱫᱚ ᱱᱤᱛᱚᱜ ᱜᱮ ᱡᱤᱨᱟᱹᱜ ᱞᱟᱹᱜᱤᱫ ᱚᱲᱟᱜ ᱛᱮᱭ ᱦᱮᱡ ᱠᱟᱱᱟ, ᱟᱨᱦᱚᱸᱭ ᱪᱟᱞᱟᱣ ᱨᱩᱣᱟᱹᱲᱚᱜᱼᱟ᱾ ᱟᱫᱚ ᱛᱚ ᱴᱷᱤᱠ ᱜᱮᱭᱟ ᱛᱚᱵᱮ ᱦᱟᱸᱜ, ᱵᱟᱡᱟᱨ ᱨᱮᱜᱮ ᱟᱨᱦᱚᱸ ᱵᱚᱱ ᱧᱟᱯᱟᱢᱚᱜᱼᱟ᱾ ᱪᱚᱞᱚ ᱵᱚᱱ ᱛᱚᱵᱮ᱾ ᱛᱚ ᱜᱟᱛᱮ ᱠᱚ, ᱱᱚᱜᱼᱚ ᱱᱚᱝᱠᱟ ᱫᱚᱠᱟᱱ ᱫᱚᱧ ᱩᱰᱩᱠ ᱪᱟᱵᱟ ᱠᱮᱫᱟ ᱠᱤᱪᱨᱤᱡ ᱠᱚᱫᱚ᱾ ᱵᱟᱹᱭᱥᱟᱹᱣ ᱠᱤᱫᱟᱹᱧ᱾ ᱟᱫᱚ ᱧᱮᱞᱮᱫ ᱠᱟᱱ ᱜᱮᱭᱟ ᱠᱟᱥᱴᱚᱢᱟᱨ ᱠᱚᱧ ᱯᱚᱴᱟᱣ ᱫᱟᱲᱮᱭᱟᱠᱚ ᱠᱟᱱᱟ ᱥᱮ ᱵᱟᱝ, ᱛᱤᱱᱟᱹᱜ ᱤᱧ ᱟᱹᱠᱷᱨᱤᱧ ᱫᱟᱲᱮᱭᱟᱜ ᱠᱟᱱᱟ᱾ ᱟᱫᱚ ᱦᱟᱸᱜ ᱧᱮᱞ ᱯᱮ ᱟᱨ ᱠᱚᱢᱮᱱᱴ ᱨᱮ ᱞᱟᱹᱭᱟᱹᱧ ᱯᱮ ᱪᱮᱫ ᱞᱮᱠᱟ ᱯᱚᱴᱟᱣ ᱠᱚ ᱦᱩᱭᱩᱜᱼᱟ, ᱠᱟᱥᱴᱚᱢᱟᱨ ᱠᱚ ᱪᱮᱫ ᱞᱮᱠᱟ ᱵᱩᱞᱟᱹᱣ ᱠᱚ ᱦᱩᱭᱩᱜᱼᱟ, ᱚᱱᱟ ᱦᱚᱸ ᱞᱟᱹᱭ ᱪᱮᱫ ᱟᱹᱧ ᱯᱮ, ᱡᱮᱢᱚᱱ ᱫᱟᱨᱟᱭ ᱫᱤᱱ ᱨᱮ ᱤᱧᱟᱹᱜ ᱵᱤᱡᱽᱱᱮᱥ ᱤᱧ ᱜᱨᱳ ᱫᱟᱲᱮᱭᱟᱜ᱾ ᱟᱫᱚ ᱱᱚᱜᱼᱚ ᱱᱚᱝᱠᱟ ᱡᱤᱱᱤᱥ ᱠᱚᱫᱚ ᱩᱰᱩᱠ ᱠᱮᱫᱟ᱾ ᱟᱫᱚ ᱚᱱᱟᱜᱮ ᱵᱚᱞᱮ ᱱᱟᱦᱟᱜ ᱪᱮᱫ ᱞᱮᱠᱟ ᱠᱟᱥᱴᱚᱢᱟᱨ ᱠᱚ, ᱩᱱᱠᱩ ᱥᱚᱸᱜᱮ ᱪᱮᱫ ᱞᱮᱠᱟ ᱜᱟᱯᱟᱞᱢᱟᱨᱟᱣ ᱦᱩᱭᱩᱜᱼᱟ, ᱪᱮᱫ ᱞᱮᱠᱟ ᱨᱚᱲ ᱦᱩᱭᱩᱜᱼᱟ, ᱪᱮᱫ ᱞᱮᱠᱟ ᱩᱱᱠᱩᱣᱟᱜ ᱨᱤᱭᱮᱠᱥᱚᱱ ᱪᱮᱫ ᱞᱮᱠᱟ ᱦᱩᱭᱩᱜᱼᱟ ᱤᱧᱟᱹᱜ ᱠᱟᱛᱷᱟ ᱠᱚᱨᱮ, ᱟᱫᱚ ᱞᱟᱹᱭᱟᱹᱧ ᱯᱮ ᱱᱟᱦᱟᱜ, ᱧᱮᱞ ᱯᱮ ᱱᱟᱦᱟᱜ᱾ ᱟᱨ ᱫᱟᱨᱟᱭ ᱫᱤᱱ ᱨᱮ ᱡᱮ ᱞᱟᱹᱭᱟᱹᱧ ᱯᱮ, ᱥᱟᱡᱮᱥᱚᱱ ᱠᱚ ᱤᱢᱟᱹᱧ ᱯᱮ, ᱪᱮᱫ ᱞᱮᱠᱟ ᱠᱟᱥᱴᱚᱢᱟᱨ ᱥᱚᱸᱜᱮ ᱜᱟᱞᱢᱟᱨᱟᱣ ᱦᱩᱭᱩᱜᱼᱟ, ᱩᱱᱠᱩ ᱥᱚᱸᱜᱮ ᱪᱮᱫ ᱞᱮᱠᱟ ᱵᱤᱦᱮᱵᱽ ᱦᱩᱭᱩᱜᱼᱟ, ᱡᱮᱢᱚᱱ ᱩᱱᱠᱩ ᱠᱚ ᱤᱧᱟᱹᱜ ᱠᱟᱛᱷᱟ ᱠᱚᱨᱮ ᱠᱚ ᱮᱴᱨᱟᱠᱥᱚᱱᱚᱜ, ᱚᱱᱠᱟᱱ ᱮᱴᱨᱟᱠᱴᱤᱵᱷ ᱣᱟᱨᱰ, ᱡᱮᱢᱚᱱ ᱮᱴᱨᱟᱠᱴᱤᱵᱷ ᱠᱟᱛᱷᱟ ᱠᱚᱧ ᱨᱚᱲ ᱫᱟᱲᱮᱭᱟᱜᱼᱟ ᱟᱨ ᱚᱱᱠᱟᱧ ᱞᱟᱹᱭ ᱫᱟᱲᱮᱭᱟᱠᱚ ᱚᱱᱠᱟ᱾ ᱛᱚ ᱴᱷᱤᱠ ᱜᱮᱭᱟ, ᱛᱚᱵᱮ ᱧᱮᱞᱚᱜ ᱠᱟᱱ ᱜᱮ ᱦᱟᱸᱜ ᱛᱤᱱᱟᱹᱜ ᱜᱟᱱ ᱠᱟᱥᱴᱚᱢᱟᱨ ᱠᱚ ᱦᱤᱡᱩᱜ ᱠᱟᱱᱟ, ᱛᱤᱱᱟᱹᱜ ᱜᱟᱱ ᱠᱚ ᱠᱤᱨᱤᱧ ᱮᱫᱟ᱾ ᱟᱫᱚ ᱢᱩᱪᱟᱹᱫ ᱨᱮᱦᱚᱸᱧ ᱞᱟᱹᱭ ᱟᱵᱚᱱᱟ ᱱᱟᱦᱟᱜ ᱛᱤᱱᱟᱹᱜ ᱤᱧ ᱟᱹᱠᱷᱨᱤᱧ ᱫᱟᱲᱮᱭᱟᱜ ᱠᱟᱱᱟ, ᱛᱮᱦᱮᱧ ᱛᱤᱱᱟᱹᱜ ᱴᱟᱠᱟ ᱨᱮᱭᱟᱜ ᱤᱧ ᱟᱹᱠᱷᱨᱤᱧ ᱮᱫᱟ, ᱚᱱᱟ ᱠᱚᱧ ᱞᱟᱹᱭ ᱟᱵᱚᱱᱟ ᱱᱟᱦᱟᱜ᱾ ᱛᱚ ᱜᱟᱛᱮ ᱠᱚ, ᱱᱚᱜᱼᱚ ᱱᱚᱝᱠᱟ ᱠᱟᱱᱟ ᱱᱚᱣᱟ ᱥᱤᱨᱟᱢᱯᱩᱨ ᱵᱟᱡᱟᱨ ᱨᱮᱭᱟᱜ ᱱᱚᱣᱟ ᱪᱟᱹᱣᱯᱟᱹᱛᱤ ᱠᱷᱚᱱ ᱦᱤᱡᱩᱜ ᱞᱮᱸᱜᱟ ᱱᱟᱠᱷᱟ ᱯᱟᱹᱦᱤᱞ ᱵᱟᱭᱞᱮᱱ ᱨᱮᱭᱟᱜ ᱱᱟᱡᱟᱨᱟ ᱡᱷᱟᱞᱟᱠ ᱱᱚᱜᱼᱚ ᱱᱚᱝᱠᱟ᱾ ᱟᱨ ᱚᱱᱟ ᱵᱟᱭᱞᱮᱱ ᱨᱮᱜᱮ ᱱᱚᱜᱼᱚᱭ ᱤᱧᱟᱹᱜ ᱠᱤᱪᱨᱤᱡ ᱫᱚᱠᱟᱱ, ᱱᱚᱜᱼᱚ ᱱᱚᱝᱠᱟᱧ ᱫᱚᱠᱟᱱ ᱠᱟᱜᱼᱟ ᱵᱚᱞᱮ᱾ ᱟᱫᱚ ᱠᱟᱥᱴᱚᱢᱟᱨ ᱦᱚᱸ ᱵᱟᱠᱚ ᱦᱤᱡᱩᱜ ᱠᱟᱱᱟ, ᱛᱟᱺᱜᱤ ᱛᱷᱟᱠᱟᱣ ᱪᱟᱵᱟᱣ ᱠᱟᱹᱱᱟᱹᱧ ᱱᱚᱜᱼᱚ ᱱᱚᱝᱠᱟ᱾ ᱟᱨ ᱦᱚᱸᱜᱼᱚᱭ ᱛᱤᱧ ᱠᱤᱪᱨᱤᱡ ᱦᱚᱸ ᱚᱱᱠᱟᱧ ᱫᱚᱠᱟᱱ ᱠᱟᱜᱼᱟ᱾ ᱛᱚ ᱜᱟᱛᱮ ᱠᱚ, ᱱᱚᱜᱼᱚ ᱱᱚᱝᱠᱟ ᱮᱠᱟᱞ ᱤᱧ ᱢᱚᱛᱚᱧ ᱫᱩᱲᱩᱵ ᱛᱷᱟᱠᱟᱣ ᱪᱟᱵᱟᱣ ᱠᱟᱱᱟ, ᱠᱟᱥᱴᱚᱢᱟᱨ ᱦᱚᱸ ᱵᱟᱠᱚ ᱦᱤᱡᱩᱜ ᱠᱟᱱᱟ᱾ ᱛᱚ ᱢᱟᱥᱮ ᱯᱮᱲᱟ ᱦᱚᱲ ᱦᱤᱡᱩᱜ ᱯᱮ, ᱪᱮᱫ ᱠᱚ ᱡᱟᱹᱨᱩᱲ ᱯᱮᱭᱟ? ᱢᱟ ᱦᱤᱡᱩᱜ ᱯᱮ, ᱱᱚᱜᱼᱚᱭ ᱧᱮᱞ ᱯᱮ, ᱡᱮᱠᱮᱴ ᱠᱚ ᱢᱚᱡᱽ ᱢᱚᱡᱽ ᱢᱮᱱᱟᱜᱼᱟ᱾ ᱛᱚ ᱜᱟᱛᱮ ᱠᱚ, ᱚᱱᱠᱟ ᱠᱟᱥᱴᱚᱢᱟᱨ ᱠᱚ ᱦᱮᱡ ᱠᱟᱣᱫᱤᱧᱟ, ᱟᱫᱚ ᱧᱮᱞᱮᱫ ᱠᱟᱱ ᱜᱮ ᱵᱩᱞᱟᱹᱣ ᱫᱟᱲᱮᱭᱟᱠᱚ ᱠᱟᱹᱱᱟᱹᱧ ᱥᱮ ᱵᱟᱝ᱾ ᱚᱱᱠᱟ ᱠᱚ ᱵᱟᱪᱷᱟᱣ ᱵᱟᱲᱟ᱾ ᱢᱟ ᱧᱮᱞ ᱯᱮ ᱪᱮᱫ ᱠᱚ ᱡᱟᱹᱨᱩᱲ ᱠᱟᱱᱟ᱾ ᱚᱱᱠᱟ᱾ ᱢᱟᱥᱮ ᱧᱮᱞ ᱠᱩᱥᱤ ᱯᱮ, ᱚᱠᱟ ᱠᱚ ᱡᱟᱹᱨᱩᱲ ᱯᱮᱭᱟ᱾ ᱚᱱᱟ ᱫᱚ ᱚᱱᱟ ᱤᱭᱟᱹ ᱞᱮᱠᱟᱱᱟᱜ ᱠᱟᱱᱟ, ᱯᱷᱨᱚᱠ᱾ ᱯᱞᱟᱡᱳ᱾ ᱟᱫᱚ ᱫᱟᱢ ᱫᱚᱨ ᱦᱚᱸ ᱠᱩᱞᱤᱧ ᱯᱮ, ᱚᱠᱟ ᱠᱚ ᱡᱟᱹᱨᱩᱲ ᱯᱮᱭᱟ᱾ ᱱᱚᱣᱟ ᱡᱮᱠᱮᱴ ᱫᱚ ᱢᱚᱡᱽ ᱢᱚᱡᱽ ᱱᱟᱣᱟ ᱦᱮᱡ ᱠᱟᱱᱟ, 280 ᱴᱟᱠᱟ ᱠᱟᱛᱮᱫ ᱫᱟᱢ ᱠᱟᱱᱟ᱾ 280 ᱴᱟᱠᱟ? 280 ᱴᱟᱠᱟ᱾ ᱟᱫᱚ ᱮᱢᱚᱜ ᱫᱟᱢ ᱫᱚ 260 ᱴᱟᱠᱟ, 50 ᱴᱟᱠᱟ ᱫᱚ ᱞᱟᱥᱴ ᱚᱱᱟ ᱫᱚ᱾ ᱦᱚᱸᱜᱼᱚ ᱱᱤᱭᱟᱹ ᱪᱮᱫ ᱪᱮᱫ ᱥᱟᱵ ᱞᱮᱛᱤᱧ? ᱚᱱᱟ ᱱᱟᱭᱨᱟ ᱫᱚ ᱛᱤᱱᱟᱹᱜ? ᱜᱤᱫᱽᱨᱟᱹ ᱚᱱᱟ ᱫᱚ ᱛᱷᱚᱲᱟ ᱧᱮᱞ ᱞᱟᱹᱜᱤᱫ ᱧᱟᱢᱚᱜ᱾ ᱤᱧ ᱞᱟᱹᱜᱤᱫ ᱫᱚ ᱞᱟᱹᱴᱩᱜᱼᱟ, ᱵᱟᱝ ᱤᱱᱟᱹᱜ ᱡᱚᱦᱚᱨ ᱫᱚ ᱥᱤᱞᱟᱹᱭ ᱠᱟᱹᱴᱤᱡ ᱢᱮ᱾ ᱛᱟᱣ ᱮᱱᱦᱚᱸ ᱤᱱᱟᱹᱜ ᱚᱱᱠᱟ ᱴᱷᱤᱠ ᱜᱟᱹᱰᱤ ᱠᱟᱜᱼᱟ᱾ ᱟᱯᱮ ᱫᱚ 300᱾ ᱠᱟᱹᱴᱤᱡ ᱧᱚᱜ ᱵᱟᱹᱱᱩᱜᱼᱟ ᱚᱱᱠᱟᱱᱟᱜ? ᱵᱟᱹᱱᱩᱜᱼᱟ᱾ ᱠᱟᱹᱴᱤᱡ ᱧᱚᱜ ᱛᱟᱦᱮᱱ ᱠᱟᱱᱟ᱾ ᱟᱯᱮ ᱠᱚ ᱞᱮᱠᱟᱱᱟᱜ᱾ ᱦᱮᱸ᱾ ᱛᱚᱵᱮ ᱪᱮᱫ ᱞᱮᱠᱟ ᱵᱟᱯᱮ ᱠᱩᱥᱤᱭᱟᱜ ᱠᱟᱱᱟ ᱱᱚᱣᱟ? ᱱᱚᱣᱟ 35 ᱴᱟᱠᱟ ᱠᱟᱛᱮ᱾ 35 ᱴᱟᱠᱟ᱾ ᱱᱟᱯᱟᱭ ᱜᱮ᱾ ᱦᱮᱸ, ᱱᱟᱯᱟᱭ ᱜᱮ᱾ ᱟᱪᱪᱷᱟ, ᱟᱪᱪᱷᱟ, ᱴᱷᱤᱠ ᱜᱮᱭᱟ᱾ 35 ᱴᱟᱠᱟ ᱠᱟᱛᱮ ᱠᱷᱟᱡ ᱫᱚ 60 ᱴᱟᱠᱟᱧ ᱮᱢᱟᱢᱟ, ᱦᱮᱸ? ᱦᱮᱸ, ᱢᱟ᱾ ᱤᱫᱤᱭᱟᱹᱧ᱾ ᱴᱷᱤᱠ ᱜᱮᱭᱟ᱾ ᱛᱚ, ᱵᱟᱯᱮ ᱠᱩᱥᱤᱜ ᱠᱟᱱᱟ ᱟᱯᱮ ᱫᱚ? ᱞᱟᱹᱴᱩ ᱜᱮᱛᱮ ᱟᱞᱮ ᱢᱟ᱾ ᱚ᱾ ᱟᱞᱮ ᱠᱩᱥᱤ ᱫᱚᱞᱮ ᱠᱩᱥᱤᱭᱟᱜ ᱠᱟᱱ ᱜᱮᱭᱟ᱾ ᱵᱷᱤᱛᱨᱤ ᱵᱚᱱᱟ? ᱛᱚ, ᱜᱟᱛᱮ ᱠᱚ ᱚᱱᱠᱟ ᱵᱩᱞᱟᱹᱣ ᱠᱟᱜ ᱠᱚᱣᱟᱧ ᱱᱟᱦᱟᱜ᱾ ᱦᱳᱭ, ᱦᱳᱭ, ᱵᱷᱚᱨᱟᱣ ᱢᱮ᱾ ᱵᱩᱞᱟᱹᱣ ᱢᱮ, ᱢᱟᱱᱮ᱾ ᱚᱱᱠᱟ᱾ ᱠᱷᱩᱪᱨᱟᱹ ᱵᱟᱹᱱᱩᱜᱼᱟ? ᱠᱷᱩᱪᱨᱟᱹ ᱵᱟᱹᱱᱩᱜᱼᱟ᱾ ᱱᱚᱣᱟ ᱱᱚᱰᱮ ᱫᱚᱦᱚ ᱦᱟᱛᱟᱲ ᱢᱮ, ᱦᱤᱡᱩᱜ ᱨᱩᱣᱟᱹᱲ ᱦᱤᱡᱩᱜ ᱤᱫᱤ ᱛᱚᱨᱟᱭ, ᱦᱮᱸ? ᱦᱮᱸ, ᱢᱟ ᱛᱚᱵᱮ ᱦᱚᱸ, ᱯᱚᱭᱥᱟ ᱦᱚᱸ ᱤᱫᱤ ᱛᱚᱨᱟᱭ ᱢᱮ, ᱠᱷᱩᱪᱨᱟᱹ ᱠᱟᱛᱮ ᱟᱹᱜᱩᱣᱟᱹᱧ ᱢᱮ᱾ ᱦᱳᱭ, ᱚᱱᱛᱮ ᱨᱮ ᱠᱷᱩᱪᱨᱟᱹ ᱡᱩᱫᱤ ᱠᱚ ᱤᱢᱟᱹᱧ ᱠᱷᱟᱡ ᱫᱚᱧ ᱮᱢᱟᱢᱟ᱾ ᱟᱨ ᱵᱟᱠᱚ ᱮᱢᱟᱢ ᱠᱷᱟᱡ ᱫᱚ ᱵᱟᱝ? ᱛᱚᱵᱮ ᱵᱟᱯᱮ ᱠᱩᱥᱤ ᱞᱮᱱᱟ ᱟᱯᱮ ᱫᱚ? ᱦᱮᱸ, ᱜᱟᱯᱟ ᱢᱮᱭᱟᱝ ᱦᱟᱸᱜ ᱟᱨᱦᱚᱸ ᱞᱮ ᱧᱮᱞᱟ᱾ ᱚ, ᱴᱷᱤᱠ ᱜᱮᱭᱟ᱾ ᱟᱫᱚ ᱜᱟᱛᱮ ᱠᱚ ᱱᱚᱜᱼᱚ ᱱᱚᱝᱠᱟ᱾ ᱟᱫᱚ ᱩᱱᱠᱩ ᱫᱚ ᱵᱟᱹᱧ ᱵᱩᱞᱟᱹᱣ ᱫᱟᱲᱮᱭᱟᱜ ᱠᱚᱣᱟ᱾ ᱵᱟᱝ, ᱴᱷᱤᱠ ᱫᱚ ᱴᱷᱤᱠ ᱜᱮᱭᱟ, ᱤᱧ ᱞᱟᱹᱜᱤᱫ ᱫᱚ ᱟᱹᱰᱤ ᱡᱚᱦᱟᱨ ᱛᱮ ᱚᱱᱟ ᱠᱷᱟᱡ ᱫᱚ ᱴᱷᱤᱠ ᱫᱚ ᱴᱷᱤᱠ ᱜᱮᱭᱟ ᱟᱯᱮ ᱠᱚ ᱞᱟᱹᱜᱤᱫ ᱫᱚ, ᱵᱟᱝ? ᱦᱮᱸ, ᱛᱚ ᱚᱱᱠᱟᱱᱟᱜ ᱜᱮ ᱡᱚᱲᱟᱧ ᱠᱟᱱ ᱛᱟᱦᱮᱱᱟ, ᱟᱨ ᱠᱟᱹᱴᱤᱡᱼᱟ᱾ ᱤᱧ ᱚᱱᱠᱟᱱᱟᱜ ᱜᱮ ᱡᱚᱲᱟᱧ ᱠᱟᱱ ᱛᱟᱦᱮᱱᱟ, ᱟᱫᱚ ᱵᱟᱹᱧ ᱴᱷᱤᱠ ᱞᱮᱫᱟ, ᱟᱨᱟᱜ᱾ ᱦᱮᱸ, ᱢᱟ ᱴᱷᱤᱠ ᱜᱮᱭᱟ᱾ ᱚ, ᱠᱩᱥᱤ ᱫᱚᱠᱚ ᱠᱩᱥᱤᱭᱟᱜ ᱜᱮᱭᱟ ᱵᱚᱞᱮ, ᱟᱫᱚ ᱪᱮᱫ ᱠᱚᱪᱚ ᱵᱟᱠᱚ ᱠᱩᱥᱤ ᱩᱛᱟᱹᱨ ᱞᱮᱱᱟ᱾ ᱛᱚ ᱜᱟᱛᱮ ᱠᱚ, ᱯᱷᱟᱭᱱᱟᱞᱤ ᱵᱟᱡᱟᱨ ᱠᱚᱧ ᱥᱟᱢᱴᱟᱣ ᱟᱹᱜᱩ ᱠᱮᱫᱟ᱾ ᱟᱨ ᱩᱫᱩᱜ ᱵᱚᱱᱟᱹᱧ ᱛᱤᱱᱟᱹᱜ ᱤᱱᱠᱟᱢ ᱦᱩᱭᱱᱟ ᱛᱮᱦᱮᱧᱟᱜ ᱵᱟᱡᱟᱨ ᱨᱮ, ᱛᱤᱱᱟᱹᱜ ᱤᱧ ᱟᱹᱠᱷᱨᱤᱧ ᱫᱟᱲᱮᱭᱟᱫᱟ᱾ ᱟᱨ ᱚᱸᱰᱮ ᱥᱚᱣᱫᱟ ᱠᱚᱫᱚ ᱚᱸᱰᱮ ᱛᱤᱧ, ᱟᱫᱚᱧ ᱫᱚᱦᱚ ᱠᱟᱜ ᱨᱮᱜᱮ ᱦᱚᱸᱜᱼᱚ ᱱᱚᱸᱰᱮ᱾ ᱟᱫᱚ ᱛᱤᱱᱟᱹᱜ ᱠᱟᱢᱟᱣ ᱦᱩᱭ ᱠᱟᱱ ᱛᱤᱧᱟᱹ ᱚᱱᱟᱧ ᱞᱮᱠᱷᱟ ᱵᱟᱲᱟ ᱞᱮᱜᱮ ᱱᱤᱛᱚᱜ ᱫᱚ, ᱧᱮᱞ ᱟᱵᱚᱱ ᱡᱚᱛᱚ ᱦᱚᱲ ᱛᱮ᱾ ᱟᱫᱚ ᱫᱮᱞᱟ ᱛᱚᱵᱮ ᱛᱮᱦᱮᱧᱟᱜ ᱮᱢᱟᱣᱩᱱᱴ ᱵᱚᱱ ᱞᱮᱠᱷᱟ ᱵᱟᱲᱟ ᱠᱟᱜ ᱨᱮᱜᱮ᱾ ᱱᱚᱰᱮ 650 ᱴᱟᱠᱟ ᱢᱮᱱᱟᱜᱼᱟ, ᱟᱨ 100 ᱴᱟᱠᱟ ᱫᱚᱧ ᱠᱷᱚᱨᱚᱪ ᱠᱮᱫᱟ, ᱟᱨ ᱩᱛᱩ ᱡᱤᱱᱤᱥ ᱠᱚᱧ ᱠᱤᱨᱤᱧ ᱵᱟᱲᱟ ᱠᱮᱫᱟ᱾ ᱟᱫᱚ ᱱᱚᱰᱮ ᱠᱷᱚᱱ ᱡᱟᱜᱮ ᱞᱟᱵᱷ ᱦᱩᱭ ᱠᱟᱱᱟ, 150-200 ᱜᱟᱱ ᱞᱟᱵᱷ ᱢᱮᱱᱟᱜᱼᱟ᱾ ᱟᱫᱚ ᱛᱚᱵᱮ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ, ᱟᱨ ᱵᱚᱱ ᱧᱟᱯᱟᱢᱟ ᱦᱟᱸᱜ ᱱᱮᱠᱥᱴ ᱵᱷᱤᱰᱤᱭᱳ ᱨᱮ᱾ ᱛᱚ ᱴᱷᱤᱠ ᱜᱮᱭᱟ ᱛᱚᱵᱮ ᱡᱚᱛᱚ ᱠᱚ, ᱵᱟᱭ ᱵᱟᱭ, ᱥᱤ ᱭᱩ, ᱢᱚᱡᱽ ᱛᱮ ᱛᱟᱦᱮᱱ ᱯᱮ᱾